हाय, इतना गुस्सा आज तक नहीं देखा था मैंने। गुस्सा नहीं करेंगे? कब से इंतजार कर रहे हैं हम। सॉरी बाबा, सॉरी, थोड़ा लेट हो गया, मैं नमाज पढ़ रहा था। अच्छा ठीक है, क्यों बुलाया? जल्दी बोलो। इतना जल्दी भी क्या है, आज तुम्हारे लिए मैंने कुछ स्पेशल रखा है। क्या स्पेशल? अरे बेबी, आज थोड़ा हम दीघा बीच जाएंगे, ओयो रूम में रुकेंगे, थोड़ा बीच घूमेंगे और प्यार करके वापस आ जाएंगे। नहीं नहीं, मेरे को नहीं जाने का, तुम चले जाओ। अरे बेबी, तुम मेरे लिए इतना भी नहीं कर सकते हो? क्या सोच रहे हो बेबी? चलो ना बेबी, जाएंगे। अच्छा ठीक है, चलो। ᱛᱤᱸᱜᱩᱱ, ᱛᱤᱸᱜᱩᱱ ᱵᱤᱱ, ᱛᱤᱸᱜᱩᱱ ᱵᱤᱱ᱾ ᱟᱢ ᱥᱳᱱᱟᱞᱤ ᱫᱚ ᱚᱠᱟᱛᱮᱢ ᱥᱮᱱᱚᱜ ᱠᱟᱱᱟ ᱢᱟᱥᱮ? ᱟᱨ ᱱᱩᱭ ᱠᱚᱲᱟ ᱫᱚ ᱚᱠᱚᱭ ᱠᱟᱱᱟᱭ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱢᱟ ᱤᱧ ᱤᱱ ᱦᱤᱞᱳᱜ ᱟᱭ ᱞᱚᱵᱷ ᱭᱩᱧ ᱢᱮᱛᱟᱜ ᱢᱮᱭᱟ, ᱦᱮᱸ? ᱟᱢᱮᱢ ᱢᱟᱱᱟ ᱠᱤᱫᱤᱧᱟ᱾ ᱦᱳᱭ᱾ ᱤᱧ ᱢᱟᱱᱟ ᱠᱟᱛᱮᱫ ᱱᱩᱭ ᱥᱟᱞᱟᱜ ᱮᱢ ᱥᱮᱱᱚᱜ ᱠᱟᱱ ᱫᱚ, ᱱᱩᱭ ᱫᱚ ᱚᱠᱚᱭ? ᱱᱩᱭ ᱫᱚ ᱪᱤᱞᱤ ᱠᱟᱱ ᱛᱟᱢ ᱛᱮ? ᱱᱩᱭ ᱵᱟ? ᱦᱮᱸ? ᱱᱩᱭ ᱫᱚ ᱤᱧᱤᱡ ᱵᱚᱭᱯᱷᱨᱮᱱᱰ᱾ ᱵᱚᱭᱯᱷᱨᱮᱱᱰ ᱢᱮ, ᱚᱱᱟ ᱠᱷᱟᱹᱛᱤᱨ ᱤᱧ ᱫᱚᱢ ᱢᱟᱱᱟ ᱠᱟᱫᱤᱧᱟ? ᱦᱳᱭ᱾ ᱱᱩᱭ ᱫᱚ ᱟᱢᱤᱡ ᱵᱚᱭᱯᱷᱨᱮᱱᱰ ᱠᱟᱱᱟ? ᱦᱳᱭ᱾ ᱱᱩᱭ ᱥᱟᱞᱟᱜ ᱮᱢ ᱫᱩᱞᱟᱹᱲᱮᱜᱼᱟ ᱵᱟ? ᱦᱳᱭ᱾ कौन है बेबी, ये कौन है? ये पागल है। पागल, पागल, ए, ए। ᱮ, ᱦᱟᱭ ᱨᱮ ᱵᱷᱚᱜᱚᱵᱟᱱ, ᱯᱟᱜᱚᱞ, ᱯᱟᱜᱚᱞᱮᱢ ᱫᱚᱥ ᱠᱤᱫᱤᱧᱟ, ᱤᱧ ᱯᱟᱜᱽᱞᱟ ᱜᱮᱭᱟ ᱥᱮ ᱪᱮᱫ? ᱟᱨ ᱚᱱᱠᱟ ᱜᱮᱢ ᱨᱚᱲᱮᱫ ᱫᱚ᱾ ᱮ ᱥᱳᱱᱟᱞᱤ, ᱤᱧ ᱫᱚ ᱟᱢᱤᱡ ᱮᱠᱥ ᱞᱚᱵᱷᱟᱨ ᱠᱟᱹᱱᱟᱹᱧ, ᱵᱟᱢ ᱞᱟᱹᱭᱮᱜᱼᱟ ᱚᱱᱟ ᱯᱟᱜᱽᱞᱟᱢ ᱫᱚᱥ ᱠᱤᱫᱤᱧᱟ? ᱦᱮᱸ? ᱱᱩᱭ ᱫᱚ ᱥᱟᱱᱛᱟᱲ ᱠᱚᱲᱟ ᱫᱚ ᱵᱟᱝ ᱠᱟᱱᱟᱭ᱾ हैं? क्या एक्स लवर, क्या क्या लगा रखा रे? बेबी को समझाओ, इसको समझाओ। ᱪᱮᱫ ᱮ ᱨᱚᱲᱮᱫᱼᱟᱭ ᱵᱩᱡᱷᱟᱹᱣ ᱢᱮ ᱥᱮ, ᱥᱚᱢᱟᱡᱽ ᱢᱟᱢᱟᱡᱽ ᱮ ᱞᱟᱹᱭᱮᱫ ᱫᱚ ᱪᱮᱫ? ᱥᱚᱢᱟᱡᱽ ᱢᱟᱱᱮ ᱢᱮᱱᱮᱜᱼᱟ, ᱦᱮᱸ᱾ ᱟᱢ ᱵᱩᱡᱷᱟᱹᱣ ᱢᱮ᱾ ᱤᱧᱤᱡ ᱞᱚᱵᱷᱟᱨ ᱠᱟᱱᱟ᱾ ᱟᱢᱤᱡ ᱞᱚᱵᱷᱟᱨ? ᱦᱳᱭ᱾ ᱤᱧᱤᱧ ᱵᱩᱡᱷᱟᱹᱜᱼᱟ? ᱦᱳᱭ᱾ ᱟᱫᱚ ᱱᱩᱭ ᱮᱴᱟᱜ ᱜᱮ ᱨᱚᱲᱮᱫ ᱫᱚ, ᱪᱮᱫ ᱛᱮ ᱨᱚᱲᱮᱫᱼᱟᱭ ᱱᱩᱭ ᱫᱚ? ᱦᱤᱱᱫᱤ ᱛᱮ᱾ ᱦᱤᱱᱫᱤ ᱛᱮ? ᱦᱤᱱᱫᱤ, ᱦᱤᱱᱫᱤ᱾ ए, ए, हिंदी पता है तुमको? ᱦᱤᱱᱫᱤ? इधर बात करो, इधर, इधर, इधर। ᱦᱟᱯᱮ, ᱦᱤᱱᱫᱤ ᱛᱮᱢ, ᱱᱩᱭ ᱫᱚ ᱥᱟᱱᱛᱟᱲ ᱠᱚᱲᱟ ᱫᱚ ᱵᱟᱝ ᱠᱟᱱᱟᱭ᱾ ᱵᱟᱝ ᱠᱟᱱᱟᱭ᱾ ᱦᱤᱱᱫᱤ ᱪᱷᱟᱹᱛᱤᱠ ᱠᱚᱲᱟ ᱠᱟᱱᱟᱭ ᱵᱟ? ᱦᱳᱭ᱾ ᱦᱤᱱᱫᱤ ᱵᱟᱛ, ᱦᱤᱱᱫᱤ ᱵᱟᱛ᱾ अबे, ये कौन है पागल? हटाओ इसको, हटाओ। ᱦᱮᱸ, ᱦᱟᱯᱮ, ᱦᱟᱴᱟᱣ᱾ ᱦᱟᱯᱮ ᱵᱚᱭᱦᱟ, ᱦᱟᱯᱮ, ᱦᱟᱴᱚ ᱯᱷᱟᱴᱚ ᱟᱞᱚᱢ ᱞᱟᱹᱭᱟ, ᱦᱟᱴ ᱠᱚᱫᱚ ᱵᱟᱝ ᱦᱩᱭᱩᱜ ᱠᱟᱱᱟ᱾ ᱦᱟᱯᱮ᱾ क्या लगा रखा है ये? हाट, हाट क्या? हाट, हमारा घर ये हाट होता है, ᱦᱮᱸ? ᱟᱞᱮ ᱥᱮᱫ ᱨᱮ ᱦᱟᱴ, ᱵᱟᱠᱥᱟᱦᱤ ᱦᱟᱴ ᱦᱩᱭᱩᱜ ᱜᱮᱭᱟ᱾ ᱟᱢ ᱦᱟᱴ ᱠᱭᱟ, ᱠᱭᱟ ᱦᱟᱴ, ᱦᱟᱴ ᱦᱳᱛᱟ? ᱟᱨᱮ, ᱦᱟᱴ ᱠᱟᱛᱷᱟ ᱫᱚ ᱵᱟᱭ ᱢᱮᱱᱮᱜᱼᱟ᱾ ᱟᱫᱚ? ᱩᱱᱤ ᱫᱚ ᱢᱮᱱᱮᱜᱼᱟ, ᱥᱟᱭᱤᱰᱚᱜ ᱢᱮ, ᱚᱱᱛᱮ ᱥᱟᱦᱟᱜ ᱢᱮ᱾ ᱥᱟᱦᱟ? ᱦᱳᱭ᱾ ᱤᱱᱟᱹ ᱠᱷᱟᱱ ᱫᱚ? ᱤᱱᱟᱹ ᱠᱷᱟᱱ ᱟᱹᱞᱤᱧ ᱞᱤᱧ ᱪᱟᱞᱟᱜᱼᱟ᱾ ᱟᱹᱵᱤᱱ ᱵᱤᱱ ᱩᱴᱷᱟᱹᱜᱼᱟ? ᱚᱠᱟ ᱛᱮᱵᱤᱱ ᱩᱴᱷᱟᱹᱜᱼᱟ? ᱚᱠᱟ ᱛᱮᱵᱤᱱ ᱥᱮᱱᱚᱜ ᱛᱮ? ᱠᱟᱦᱟᱸ, ᱠᱟᱦᱟᱸ, ᱠᱟᱦᱟᱸ? ᱚᱭᱚ ᱦᱳᱴᱮᱞ ᱡᱟᱭᱮᱸᱜᱮ, ᱚᱭᱚ ᱫᱤᱜᱷᱟ᱾ ᱫᱤᱜᱷᱟ? ᱭᱮᱥ᱾ ᱦᱳᱴᱮᱞ? ᱦᱟᱸ᱾ ᱵᱟ, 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 ᱵᱟ᱾ ᱥᱤᱫᱷᱟᱹ ᱟᱢ ᱫᱚ ᱚᱭᱚ ᱨᱩᱢᱮᱢ ᱥᱮᱱᱚᱜ ᱞᱟᱹᱜᱤᱫ ᱦᱳᱴᱮᱞ? ᱦᱮᱸ? ᱟᱹᱵᱤᱱ ᱫᱚ ᱪᱮᱫ ᱵᱤᱱ ᱪᱤᱠᱟᱹᱭᱟ ᱚᱸᱰᱮ? ᱚᱸᱰᱮ ᱠᱭᱟ, ᱠᱭᱟ ᱠᱚᱨᱮᱝᱜᱟ? अरे खुल्लम खुल्लम प्यार करेंगे। बकवास कर रहे हैं यार ये। ᱯᱤᱭᱟᱨ, ᱯᱤᱭᱟᱨ ᱢᱟᱱᱮ, ᱢᱟᱱᱮ? ᱢᱟᱱᱮ ᱫᱚ ᱟᱹᱞᱤᱧ ᱵᱟᱱᱟ ᱦᱚᱲ ᱞᱤᱧ ᱫᱩᱯᱞᱟᱹᱲᱟ᱾ ᱮ ᱦᱮ, ᱫᱩᱞᱟᱹᱲ ᱟᱵᱤᱱ? ᱦᱳᱴᱮᱞ ᱨᱮ? ᱦᱮᱸ᱾ ᱮ ᱦᱮ, ᱥᱳᱱᱟᱞᱤ, ᱵᱩᱡᱷᱟᱹᱣ ᱢᱮ, ᱟᱞᱚᱢ ᱥᱮᱱᱚᱜᱼᱟ ᱚᱸᱰᱮ ᱫᱚ᱾ ᱦᱮᱸ? ᱵᱟᱢ ᱵᱩᱡᱷᱟᱹᱣ᱾ बेबी, ये क्या बकवास कर रहा है? ᱵᱟᱯᱮ ᱵᱩᱡᱷᱟᱹᱜ ᱠᱟᱱ ᱫᱚ᱾ मना कर रही है मेरे को। अरे मना कर रहे हैं, पागल है, हट, बकवास कर रहा है इधर। चलो बेबी, हम जाएंगे। क्या हुआ बेबी, क्यों बुलाया? चलो, हम भाग के शादी करेंगे। क्यों? क्या हुआ? इतना जल्दी क्यों शादी करेंगे? तुम समझने की कोशिश करो। क्या समझूं मैं? शादी का तो बात ही मत करो तुम। क्योंकि मैं माँ बनने वाली हूँ। माँ बनने वाले हो? क्या बकवास कर रहे तुम? ये बकवास नहीं है, सच है। शादी वादी नहीं चलो, छोड़ो, तुम जाओ, मैं भी जा रहा हूँ, ठीक है? क्यों नहीं शादी करोगे? बात भी मत करो मेरे साथ। रुको, मैं कहती हूँ रुको, नहीं तो अच्छा नहीं होगा। क्या करोगे तुम? क्या करेंगे? अच्छे से हम बोल रहे हैं, लेकिन पुलिस केस करेंगे। साली, किधर है? पुलिस केस करेगा? पुलिस केस करेगा? पुलिस केस करेगा? क्यों मारती हो मेरे को? छोड़ दो। पुलिस केस करेगा? छोड़ दो मेरे को। धमकी दे रहा मेरे को, धमकी दे रहा। बच गया साली, छोड़ूंगा नहीं तुझे। ᱮ, ᱥᱳᱱᱟᱞᱤ, ᱥᱳᱱᱟᱞᱤ, ᱦᱟᱯᱮ, ᱥᱳᱱᱟᱞᱤ, ᱥᱳᱱᱟᱞᱤ, ᱚᱠᱟᱛᱮᱢ ᱫᱟᱹᱲ ᱠᱟᱜᱼᱟ ᱚᱱᱠᱟ ᱦᱚᱭ ᱫᱟᱜ ᱞᱮᱠᱟ ᱫᱚ? ᱤᱧ ᱫᱚ ᱡᱟᱦᱟᱸ ᱥᱮᱫ ᱜᱤᱧ ᱪᱟᱞᱟᱣᱮᱱᱟ, ᱤᱧ ᱫᱚ ᱟᱞᱚᱢ ᱠᱩᱞᱤ ᱵᱟᱲᱟᱧᱟ᱾ ᱵᱟᱹᱧ ᱠᱩᱞᱤ ᱢᱮᱭᱟ? ᱠᱟᱛᱷᱟ ᱪᱮᱫ? ᱟᱢ ᱚᱱᱠᱟᱢ ᱫᱟᱹᱲ ᱠᱟᱜᱼᱟ ᱟᱨᱮᱢ ᱨᱟᱜᱮᱜᱼᱟ, ᱵᱟᱹᱧ ᱴᱷᱤᱠᱟᱹ ᱠᱟᱜ ᱢᱮᱭᱟ᱾ ᱚᱠᱚᱭ ᱠᱚ ᱫᱟᱞ ᱠᱮᱫ ᱢᱮᱭᱟ ᱥᱮ ᱪᱮᱫ? ᱟᱫᱚ ᱪᱮᱫ ᱪᱤᱠᱟᱹ ᱠᱟᱱᱟ ᱪᱮᱫ? ᱤᱧ ᱫᱚ ᱪᱟᱞᱟᱣ ᱦᱚᱪᱚᱣᱟᱹᱧ ᱢᱮ, ᱤᱧ ᱫᱚᱧ ᱜᱩᱡᱩᱜᱼᱟ᱾ ᱜᱩᱡᱩᱜᱼᱟ? ᱜᱩᱡᱩᱜ ᱟᱢ? ᱟᱹᱰᱤ ᱟᱥᱪᱚᱨᱡᱚ ᱠᱟᱛᱷᱟᱢ ᱞᱟᱹᱭᱟ᱾ ᱢᱮᱱᱠᱷᱟᱱ ᱪᱮᱫ ᱠᱷᱟᱹᱛᱤᱨ? ᱪᱮᱫ ᱠᱷᱟᱹᱛᱤᱨ ᱜᱩᱡᱩᱜ ᱥᱟᱱᱟᱭᱮᱫ ᱢᱮᱭᱟ ᱢᱟᱥᱮ? ᱦᱮᱸ? ᱪᱮᱫᱟᱜ ᱥᱮ ᱦᱮᱸ᱾ ᱤᱧ ᱡᱟᱦᱟᱸᱭ ᱠᱚᱲᱟ ᱵᱮᱥᱤ ᱧᱟᱢᱮ ᱠᱟᱱ ᱛᱟᱦᱮᱸᱫ, ᱦᱮᱸ᱾ ᱩᱱᱤ ᱠᱚᱲᱟ᱾ ᱩᱱᱤ ᱠᱚᱲᱟ? ᱩᱱᱤ ᱠᱚᱲᱟᱭ ᱢᱟᱱᱟ ᱠᱤᱫᱤᱧᱟ᱾ ᱢᱟᱱᱟ ᱠᱮᱫ ᱢᱮᱭᱟ? ᱢᱮᱱᱫᱚ ᱪᱮᱫ ᱮ ᱢᱟᱱᱟ ᱠᱮᱫ ᱢᱮᱭᱟ? ᱵᱟᱭ ᱤᱫᱤᱧᱟ᱾ ᱵᱟᱭ ᱵᱟᱯᱞᱟᱜᱼᱟᱭ? ᱵᱟᱝ᱾ ᱩᱱᱤ ᱢᱟ ᱦᱟᱸᱜ ᱢᱩᱥᱞᱟᱹ ᱠᱚᱲᱟ ᱠᱟᱱᱟᱭ ᱵᱟ? ᱦᱳᱭ᱾ ᱢᱩᱥᱞᱟᱹ ᱠᱚᱲᱟ ᱠᱟᱱᱟᱭ, ᱵᱟᱭ ᱵᱟᱯᱞᱟᱜᱼᱟᱭ᱾ ᱛᱚᱵᱮ ᱫᱚ ᱴᱷᱤᱠ ᱜᱮᱭᱟ, ᱮᱴᱠᱮᱴᱚᱬᱮ ᱵᱟᱹᱱᱩᱜᱼᱟ᱾ ᱟᱨ ᱡᱟᱦᱟᱸ ᱨᱮᱜᱮ ᱡᱟᱶᱟᱭᱚᱜ ᱢᱮ ᱦᱟᱸᱜ, ᱡᱟᱶᱟᱭ ᱢᱮᱭᱟ ᱠᱚ ᱚᱲᱟᱜ ᱦᱚᱲ, ᱪᱮᱫ ᱟᱫᱚ ᱚᱱᱟ ᱨᱮᱫᱚ? ᱵᱟᱝᱟ᱾ ᱟᱫᱚ? ᱤᱧ ᱫᱚ ᱡᱟᱶᱟᱭ ᱚᱵᱚᱥᱛᱟ ᱨᱮᱫᱚ ᱵᱟᱹᱱᱩᱧᱟ᱾ ᱡᱟᱶᱟᱭ ᱚᱵᱚᱥᱛᱟ ᱨᱮ ᱵᱟᱹᱱᱩᱜ ᱢᱮᱭᱟ ᱢᱮᱱᱫᱚᱢ ᱪᱤᱠᱟᱹ ᱟᱠᱟᱱᱟ? ᱪᱮᱫᱟᱜ ᱥᱮ ᱦᱮᱸ᱾ ᱟᱡᱤᱡ ᱜᱤᱫᱽᱨᱟᱹ ᱤᱧᱟᱹᱜ ᱦᱚᱲᱢᱚ ᱨᱮ ᱦᱟᱨᱟᱜ ᱠᱟᱱᱟ᱾ ᱪᱮᱫ ᱮᱢ ᱞᱟᱹᱭ ᱠᱮᱜᱼᱟ ᱥᱳᱱᱟᱞᱤ? ᱟᱡᱤᱡ ᱜᱤᱫᱽᱨᱟᱹ ᱟᱢᱟᱜ ᱦᱚᱲᱢᱚ ᱨᱮ ᱦᱟᱨᱟᱜ ᱠᱟᱱᱟᱭ? ᱱᱚᱜᱼᱚᱭ ᱱᱚᱣᱟ ᱜᱮᱛᱚ, ᱱᱚᱜᱼᱚᱭ ᱱᱚᱣᱟ ᱜᱮᱛᱚ ᱱᱟᱦᱟᱜ ᱠᱩᱲᱤ ᱜᱤᱫᱽᱨᱟᱹ ᱢᱟᱯᱮ ᱵᱷᱩᱞᱮᱜᱼᱟ, ᱵᱟᱯᱮ ᱴᱷᱤᱠᱟᱹ ᱡᱚᱝᱟᱜ ᱠᱟᱱᱟ᱾ ᱤᱧᱤᱧ ᱫᱩᱞᱟᱹᱲᱮᱫ ᱢᱮ ᱛᱟᱦᱮᱸᱜᱼᱟ, ᱤᱧ ᱢᱤᱫᱴᱟᱝ ᱧᱮᱞᱤᱧ ᱢᱮ, ᱥᱟᱱᱛᱟᱲ ᱠᱚᱲᱟ ᱠᱟᱹᱱᱟᱹᱧ, ᱤᱧᱤᱧ ᱫᱩᱞᱟᱹᱲ ᱠᱮᱫ ᱢᱮᱭᱟ, ᱤᱧ ᱫᱚ ᱢᱟᱱᱟ ᱠᱤᱫᱤᱧᱟ᱾ ᱟᱢᱮᱢ ᱠᱩᱥᱤᱭᱮᱱᱟ ᱩᱱᱤ ᱢᱩᱥᱞᱟᱹ ᱠᱚᱲᱟ ᱴᱷᱮᱡ, ᱪᱷᱟᱹᱛᱤᱠ ᱴᱷᱮᱱᱮᱢ ᱠᱩᱥᱤᱭᱮᱱᱟ, ᱴᱷᱤᱠ ᱜᱮᱭᱟ, ᱡᱩᱫᱤᱢ ᱠᱩᱥᱤᱭᱮᱱᱟ, ᱫᱩᱞᱟᱹᱲ ᱠᱮᱜᱼᱟᱢ, ᱛᱚ ᱱᱤᱛᱚᱜ ᱡᱚᱠᱷᱚᱱ ᱦᱟᱸᱜ ᱚᱠᱛᱚ ᱥᱮᱴᱮᱨᱮᱱᱟ ᱵᱟᱯᱞᱟᱜ ᱵᱟᱠᱷᱨᱟ, ᱡᱟᱶᱟᱭᱚᱜ ᱵᱟᱠᱷᱨᱟ, ᱱᱤᱛᱚᱜ ᱮᱢ ᱢᱮᱛᱟ ᱫᱮ ᱠᱷᱟᱱᱮ ᱢᱟᱱᱟ ᱠᱮᱫ ᱢᱮᱭᱟ᱾ ᱪᱮᱫᱟᱜ ᱥᱮ ᱱᱤᱛ ᱫᱚ ᱩᱱᱤᱭᱟᱜ ᱢᱚᱱᱮ ᱫᱚ ᱯᱮᱨᱮᱡ ᱟᱠᱟᱱ ᱛᱟᱭᱟ᱾ ᱟᱢ ᱴᱷᱮᱡ ᱠᱷᱚᱡ ᱡᱟᱦᱟᱸ ᱫᱩᱞᱟᱹᱲ ᱧᱟᱢ ᱠᱟᱛᱷᱟ, ᱚᱱᱟ ᱫᱚ ᱧᱟᱢ ᱦᱩᱭ ᱠᱟᱜᱼᱟᱭ᱾ ᱱᱤᱛᱚᱜ ᱫᱚ ᱚᱱᱟ ᱠᱷᱟᱹᱛᱤᱨ ᱱᱤᱛ ᱫᱚ ᱠᱟᱥᱟ ᱜᱮ ᱵᱩᱡᱷᱟᱹᱣᱮᱜᱼᱟ᱾ ᱱᱤᱛᱚᱜ ᱫᱚ ᱟᱢ ᱫᱚ ᱵᱟᱭ ᱤᱫᱤ ᱢᱮᱭᱟ, ᱚᱱᱟ ᱠᱷᱟᱹᱛᱤᱨ ᱱᱤᱛᱚᱜ ᱫᱚ ᱢᱟᱱᱟ ᱠᱮᱫ ᱢᱮᱭᱟ᱾ ᱱᱮᱜᱼᱮ ᱱᱤᱭᱟᱹ ᱜᱮ ᱛᱚᱯᱮ ᱵᱷᱩᱞᱮᱜᱼᱟ, ᱢᱤᱫᱴᱟᱝ ᱵᱟᱯᱮ ᱴᱷᱤᱠᱟᱹ ᱫᱟᱲᱮᱭᱟᱜ ᱠᱟᱱᱟ᱾ ᱱᱟᱦᱟᱜ ᱠᱩᱲᱤ ᱫᱩᱞᱟᱹᱲᱮᱜᱼᱟ ᱯᱮ, ᱫᱩᱞᱟᱹᱲᱮᱜᱼᱟ ᱯᱮ, ᱴᱷᱤᱠ ᱜᱮᱭᱟ, ᱫᱩᱞᱟᱹᱲ ᱯᱮ, ᱢᱮᱱᱠᱷᱟᱱ ᱱᱚᱝᱠᱟ ᱟᱞᱚᱯᱮ ᱫᱩᱞᱟᱹᱲᱟ, ᱚᱭᱚ ᱫᱷᱟᱹᱵᱤᱡ ᱯᱮ ᱫᱩᱞᱟᱹᱲᱮᱜᱼᱟ, ᱚᱭᱚ ᱨᱩᱢ ᱫᱷᱟᱹᱵᱤᱡ, ᱦᱳᱴᱮᱞ ᱫᱷᱟᱹᱵᱤᱡ ᱯᱮ ᱫᱩᱞᱟᱹᱲᱮᱜᱼᱟ᱾ ᱦᱳᱴᱮᱞ ᱫᱷᱟᱹᱵᱤᱡ ᱫᱚ ᱪᱮᱫ ᱫᱩᱞᱟᱹᱲ ᱢᱟᱥᱮ? ᱦᱮᱸ? ᱩᱱᱟᱹᱜ ᱠᱟᱛᱷᱟ ᱟᱸᱡᱚᱢ ᱨᱮ ᱤᱧ ᱴᱷᱮᱱ ᱚᱠᱛᱚ ᱵᱟᱹᱱᱩᱜᱼᱟ᱾ ᱚᱠᱛᱚ ᱵᱟᱹᱱᱩᱜᱼᱟ? ᱤᱧ ᱫᱚ ᱪᱟᱞᱟᱣ ᱦᱚᱪᱚᱣᱟᱹᱧ ᱢᱮ, ᱤᱧ ᱜᱚᱡ ᱡᱚᱝᱟ᱾ ᱟᱞᱚᱢ ᱥᱮᱱᱚᱜᱼᱟ, ᱤᱧᱟᱹᱜ ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱱᱚᱜᱼᱚᱭ ᱡᱮ ᱦᱳᱴᱮᱞ ᱫᱷᱟᱹᱵᱤᱡ ᱫᱩᱞᱟᱹᱲ ᱫᱚ ᱟᱢᱟᱜ ᱵᱟᱝ ᱩᱪᱤᱛ ᱛᱟᱦᱮᱸ ᱠᱟᱱᱟ᱾ ᱟᱢ ᱵᱟᱢ ᱫᱩᱞᱟᱹᱲ ᱞᱮᱠᱷᱟᱱ ᱫᱚ ᱜᱟᱱ ᱠᱚᱜᱼᱟ, ᱩᱱᱟᱹᱜ ᱫᱷᱟᱹᱵᱤᱡ ᱫᱚ ᱵᱟᱝ ᱪᱟᱞᱟᱣ ᱞᱮᱠᱷᱟᱱ ᱫᱚ ᱴᱷᱤᱠ ᱠᱚᱜᱼᱟ᱾ ᱟᱢ ᱟᱹᱰᱤ ᱢᱟᱨᱟᱝ ᱮᱢ ᱵᱷᱩᱞ ᱠᱮᱜᱼᱟ᱾ ᱟᱨ ᱱᱮᱛᱟᱨ ᱢᱤᱫᱴᱟᱝ ᱦᱮᱱᱟᱜᱼᱟ ᱯᱷᱮᱥᱚᱱ, ᱢᱳᱵᱟᱭᱤᱞ ᱡᱩᱜᱽ᱾ ᱠᱷᱟᱹᱞᱤ ᱫᱩᱞᱟᱹᱲ ᱚᱠᱛᱚ ᱨᱮ ᱯᱷᱳᱴᱳ ᱠᱚ ᱩᱴᱷᱟᱹᱜᱼᱟ, ᱤᱥᱤᱲ ᱟᱛᱮᱫ ᱠᱚ ᱩᱴᱷᱟᱹᱜᱼᱟ, ᱵᱷᱤᱰᱤᱭᱳ ᱠᱚ ᱩᱴᱷᱟᱹᱣᱟ᱾ ᱟᱫᱚ ᱢᱩᱪᱟᱹᱫ ᱨᱮ ᱡᱚᱠᱷᱚᱱ ᱵᱷᱟᱭᱨᱟᱞᱚᱜᱼᱟ, ᱟᱫᱚ ᱞᱟᱹᱭ ᱵᱟᱲᱟᱭᱟᱠᱚ, "ᱵᱷᱟᱭᱨᱟᱞ ᱮᱱ ᱛᱤᱧᱟ", ᱟᱨ ᱯᱷᱳᱴᱳ ᱩᱴᱷᱟᱹᱜ ᱡᱚᱠᱷᱚᱱ ᱢᱟ ᱤᱥᱤᱲ ᱟᱛᱮᱫ ᱟᱢ ᱜᱮᱢ ᱩᱴᱷᱟᱹᱭᱟ᱾ ᱟᱫᱚ ᱚᱠᱚᱭ ᱵᱟᱲᱟᱭᱟ ᱱᱚᱝᱠᱟᱭᱟᱠᱚ ᱢᱮᱱᱛᱮ? ᱱᱚᱝᱠᱟᱭᱟᱠᱚ, ᱢᱩᱪᱟᱹᱫ ᱨᱮᱠᱚ ᱵᱞᱮᱠᱢᱮᱞ ᱯᱮᱭᱟ᱾ ᱱᱚᱜᱼᱚᱭ ᱱᱚᱣᱟ ᱜᱮᱛᱚ ᱵᱟᱯᱮ ᱴᱷᱤᱠᱟᱹ ᱫᱟᱲᱮᱭᱟᱜ ᱠᱟᱱᱟ᱾ ᱟᱸᱡᱚᱢ ᱢᱮ, ᱜᱩᱡᱩᱜ ᱫᱚ ᱢᱩᱪᱟᱹᱫ ᱰᱟᱦᱟᱨ ᱵᱟᱝ ᱠᱟᱱᱟ, ᱵᱩᱡᱷᱟᱹᱣ᱾ ᱟᱞᱚᱢ ᱜᱩᱡᱩᱜᱼᱟ, ᱟᱞᱚᱢ᱾ ᱯᱟᱞᱮ ᱩᱱᱤ ᱜᱚᱡ ᱢᱮᱭᱟᱭ, ᱫᱷᱚᱢᱠᱟᱣ ᱠᱚᱭ ᱮᱢ ᱠᱟᱜ ᱢᱮᱭᱟ? ᱦᱮᱸ? ᱫᱷᱚᱢᱠᱟᱣ ᱠᱟᱜ ᱢᱮᱭᱟ? ᱢᱚᱰᱚᱨ ᱢᱮᱭᱟᱭ ᱞᱟᱹᱭ ᱫᱟ᱾ ᱮ ᱵᱟᱯ ᱨᱮ᱾ ᱟᱨ ᱤᱧᱟᱹᱜ ᱵᱷᱤᱰᱤᱭᱳ ᱦᱚᱸ ᱟᱡ ᱴᱷᱮᱱ ᱢᱮᱱᱟᱜᱼᱟ᱾ ᱵᱷᱤᱰᱤᱭᱳ ᱠᱚ ᱦᱮᱱᱟᱜᱼᱟ? ᱦᱚᱸ᱾ ᱤᱥ, ᱟᱹᱰᱤ ᱢᱟᱨᱟᱝ ᱮᱢ ᱵᱷᱩᱞ ᱠᱮᱫᱟ᱾ ᱴᱷᱤᱠ ᱜᱮᱭᱟ, ᱚᱱᱟ ᱨᱮᱱᱟᱜ ᱢᱤᱫᱴᱟᱝ ᱡᱟᱦᱟᱱᱟᱜ ᱜᱮ, ᱢᱤᱫᱴᱟᱝ ᱯᱩᱞᱤᱥ ᱠᱮᱥ ᱦᱩᱭ ᱠᱟᱛᱮ ᱡᱟᱦᱟᱱᱟᱜ ᱜᱮ ᱢᱤᱫᱴᱟᱝ ᱥᱚᱢᱟᱫᱷᱟᱱ ᱦᱩᱭᱩᱜᱼᱟ, ᱦᱮᱸ? ᱟᱢ ᱟᱞᱚᱢ ᱜᱩᱡᱩᱜᱼᱟ, ᱜᱚᱡ ᱛᱮᱫ ᱟᱞᱚᱢ ᱜᱩᱡᱩᱜᱼᱟ, ᱴᱷᱤᱠ ᱜᱮᱭᱟ? ᱤᱧ ᱢᱤᱱᱟᱹᱧᱟ, ᱟᱢ ᱟᱞᱚᱢ ᱮᱴᱠᱮᱴᱚᱬᱮᱜᱼᱟ᱾ ᱱᱮᱛᱮ ᱢᱟᱥᱮ ᱤᱧ ᱴᱷᱮᱱᱮᱢ ᱡᱟᱶᱟᱭ ᱠᱚᱜ ᱠᱷᱟᱱ, ᱱᱮ ᱨᱮ ᱛᱤᱱᱟᱹᱜ ᱥᱩᱠ ᱨᱮᱞᱟᱝ ᱛᱟᱦᱮᱸ ᱠᱚᱜᱼᱟ᱾ ᱤᱧ ᱟᱭ ᱞᱚᱵᱷ ᱭᱩᱧ ᱢᱮᱛᱟᱜ ᱢᱮᱭᱟ, ᱟᱢ ᱢᱟ ᱮᱛᱨᱚ ᱜᱮᱢ ᱵᱩᱡᱷᱟᱹᱣ ᱠᱮᱫ᱾ ᱪᱚᱞᱚ ᱚᱲᱟᱜ ᱛᱮ ᱪᱚᱞᱚ, ᱟᱞᱚᱢ ᱜᱩᱡᱩᱜᱼᱟ, ᱤᱧ ᱦᱟᱸᱜ ᱚᱲᱟᱜ ᱦᱚᱲᱤᱧ ᱵᱩᱡᱷᱟᱹᱣ ᱠᱚᱣᱟ᱾ ᱪᱚᱞᱚ ᱚᱲᱟᱜ ᱛᱮ ᱪᱚᱞᱚ, ᱚᱲᱟᱜ ᱛᱮ ᱪᱚᱞᱚ᱾